ᱩᱥᱩᱱᱵᱟᱹᱲᱤ ᱦᱟᱥᱟ ᱠᱷᱟᱹᱛᱤᱨ ᱛᱟᱯᱟᱢ ᱨᱮᱱᱟᱝ ᱜᱷᱚᱴᱚᱱᱟ ᱨᱮ ᱢᱤᱫ ᱦᱚᱲᱮ ᱵᱚᱸᱜᱟ ᱛᱟᱞᱟ ᱟᱠᱟᱱᱟ᱾ ᱱᱚᱣᱟ ᱟᱯ ᱴᱩ ᱰᱮᱴ ᱛᱮᱦᱮᱧ ᱵᱟᱲᱟᱭᱚᱜ ᱠᱟᱱᱟ ᱫᱚ᱾ ᱩᱥᱩᱱᱵᱟᱹᱲᱤ ᱟᱨ ᱪᱟᱸᱫᱤ ᱠᱷᱚᱢᱚᱲ ᱨᱤᱱ ᱦᱚᱲ ᱡᱟᱦᱟᱸ ᱠᱚ ᱛᱟᱯᱟᱢ ᱮᱱᱟ ᱡᱚᱵᱚᱨᱫᱚᱠᱷᱚᱞ ᱞᱟᱹᱜᱤᱫ, ᱚᱱᱟ ᱤᱫᱤ ᱠᱟᱛᱮᱫ ᱢᱤᱫ ᱦᱚᱲᱮ ᱵᱚᱸᱜᱟ ᱛᱟᱞᱟ ᱟᱠᱟᱱᱟ ᱢᱮᱰᱤᱠᱟᱞ ᱨᱮ᱾ ᱢᱮᱱᱠᱷᱟᱱ ᱟᱯᱰᱮᱴ ᱞᱮᱠᱟᱛᱮ ᱵᱟᱲᱟᱭᱚᱜ ᱠᱟᱱᱟ ᱫᱚ, ᱢᱤᱫ ᱦᱚᱲ ᱦᱟᱥᱟ ᱨᱮᱯᱮᱡ ᱨᱟᱯᱟᱪᱟᱜ ᱤᱫᱤ ᱠᱟᱛᱮ ᱠᱚ ᱛᱟᱯᱟᱢ ᱮᱱᱟ ᱥᱟᱱᱛᱟᱲ ᱠᱚ ᱞᱟᱲᱠᱟ ᱠᱚ ᱵᱷᱤᱛᱤᱨ ᱨᱮ, ᱟᱨ ᱚᱱᱟ ᱛᱟᱯᱟᱢ ᱨᱮ ᱢᱤᱫ ᱦᱚᱲᱮ ᱜᱚᱡ ᱟᱠᱟᱱᱟ᱾ ᱜᱷᱚᱴᱚᱱᱟ ᱯᱮ ᱵᱟᱲᱟᱭ ᱟᱠᱟᱫ ᱜᱮᱭᱟ, ᱪᱟᱞᱟᱣᱮᱱ ᱥᱚᱱᱤᱵᱟᱨ ᱦᱤᱞᱳᱜ ᱡᱳᱨᱫᱟᱨ ᱛᱟᱯᱟᱢ ᱧᱮᱞ ᱧᱟᱢ ᱞᱮᱱᱟ᱾ ᱵᱟᱦᱨᱮ ᱠᱷᱚᱱ ᱛᱤᱱᱟᱹᱜ ᱜᱟᱱ ᱦᱚᱲ ᱦᱮᱡ ᱠᱟᱛᱮᱫ, ᱟᱞᱟᱜᱽ ᱟᱞᱟᱜᱽ ᱡᱟᱭᱜᱟ ᱠᱷᱚᱱ ᱦᱚᱲ ᱦᱮᱡ ᱠᱟᱛᱮᱫ ᱚᱥᱚᱱᱵᱚᱬᱤ ᱟᱨ ᱪᱟᱸᱫᱤ ᱠᱷᱚᱢᱚ ᱟᱹᱛᱩ ᱨᱮ ᱫᱚᱠᱷᱚᱞ ᱥᱟᱱᱟᱭᱮᱫ ᱠᱚᱣᱟ᱾ ᱛᱤᱱᱟᱹᱜ ᱜᱟᱱ ᱯᱟᱴᱟ ᱦᱟᱥᱟ ᱠᱚᱠᱚ ᱫᱚᱠᱷᱚᱞᱮᱜᱼᱟ, ᱛᱤᱱᱟᱹᱜ ᱜᱟᱱ ᱥᱚᱨᱠᱟᱨᱤ ᱦᱟᱥᱟ ᱠᱚᱠᱚ ᱫᱚᱠᱷᱚᱞᱮᱜᱼᱟ, ᱟᱨ ᱚᱱᱟ ᱜᱮᱠᱚ ᱵᱤᱨᱳᱫᱷ ᱟᱹᱜᱩᱭᱮᱫ ᱠᱚᱣᱟ ᱟᱹᱰᱤ ᱫᱤᱱ ᱠᱷᱚᱱᱟᱜ ᱪᱟᱸᱫᱤ ᱠᱷᱚᱢᱚᱲ ᱟᱨ ᱚᱥᱚᱱᱵᱚᱬᱤ ᱨᱤᱱ ᱦᱚᱲ᱾ ᱟᱨ ᱱᱩᱠᱩ ᱵᱤᱨᱳᱫᱷ ᱥᱚᱛᱛᱮ ᱨᱮᱦᱚᱸ, ᱯᱨᱚᱥᱟᱥᱚᱱᱟᱜ ᱦᱚᱥᱛᱚᱠᱷᱮᱯ ᱥᱚᱛᱛᱮ ᱨᱮᱦᱚᱸ, ᱩᱱᱠᱩ ᱡᱳᱨ ᱡᱚᱵᱚᱨᱡᱚᱥᱛᱤ ᱚᱲᱟᱜ ᱵᱮᱱᱟᱣ ᱟᱨ ᱱᱩᱠᱩᱣᱟᱜ ᱯᱟᱴᱟ ᱦᱟᱥᱟ ᱠᱚᱠᱚ ᱫᱚᱠᱷᱚᱞᱮᱜᱼᱟ, ᱚᱱᱟ ᱤᱫᱤ ᱠᱟᱛᱮ ᱪᱟᱞᱟᱣᱮᱱ ᱥᱚᱱᱤᱵᱟᱨ ᱦᱤᱞᱳᱜ ᱡᱳᱨᱫᱟᱨ ᱟᱠᱚ ᱵᱷᱤᱛᱤᱨ ᱨᱮ ᱢᱤᱫᱴᱟᱝ ᱢᱟᱯᱟᱜ ᱧᱮᱞ ᱧᱟᱢ ᱞᱮᱱᱟ, ᱡᱟᱦᱟᱸ ᱨᱮᱫᱚ 25 ᱡᱚᱱ ᱜᱟᱱ ᱠᱚ ᱜᱷᱟᱭᱮᱞ ᱞᱮᱱᱟ ᱟᱨ 25 ᱡᱚᱱ ᱠᱷᱚᱱᱟᱜ ᱥᱟᱛ ᱡᱚᱱ ᱫᱚ ᱟᱹᱰᱤ ᱥᱟᱝᱜᱷᱟᱛᱤᱠ ᱚᱵᱚᱥᱛᱷᱟ ᱨᱮ ᱢᱮᱱᱟᱜ ᱟᱠᱟᱫ ᱠᱚᱜᱮᱭᱟ ᱱᱤᱛᱚᱜ ᱦᱚᱸ᱾ ᱚᱱᱟ ᱥᱟᱛ ᱡᱚᱱ ᱠᱷᱚᱱᱟᱜ ᱵᱟᱨ ᱦᱚᱲ ᱫᱚ ᱠᱚᱴᱚᱠ ᱢᱮᱰᱤᱠᱟᱞ ᱠᱚ ᱤᱫᱤ ᱞᱮᱫ ᱠᱤᱱᱟ ᱟᱨ ᱚᱱᱟ ᱠᱚᱴᱚᱠ ᱢᱮᱰᱤᱠᱟᱞ ᱤᱫᱤ ᱠᱟᱛᱮ ᱜᱮ ᱩᱱᱤ ᱢᱤᱫ ᱦᱚᱲᱮ ᱵᱚᱸᱜᱟ ᱛᱟᱞᱟ ᱟᱠᱟᱱᱟ, ᱡᱟᱦᱟᱸ ᱫᱚ ᱥᱤᱝᱨᱟᱭ ᱠᱷᱩᱱᱴᱤᱭᱟ ᱢᱮᱱᱛᱮ ᱧᱩᱛᱩᱢ ᱛᱟᱭ᱾ ᱟᱨ ᱱᱩᱭ ᱫᱚ ᱩᱱᱠᱩ ᱡᱟᱦᱟᱸ ᱫᱚᱠᱷᱚᱞ ᱜᱳᱥᱴᱤ ᱢᱮᱱᱟᱜ ᱟᱠᱟᱫ ᱠᱚᱣᱟ, ᱡᱟᱦᱟᱸᱭ ᱦᱟᱥᱟ ᱠᱚ ᱫᱚᱠᱷᱚᱞᱮᱜᱼᱟ, ᱩᱱᱠᱩ ᱜᱳᱥᱴᱤ ᱵᱷᱤᱛᱤᱨ ᱨᱤᱱ ᱠᱟᱱᱟᱭ ᱢᱮᱱᱛᱮ ᱵᱟᱲᱟᱭᱚᱜ ᱠᱟᱱᱟ᱾ ᱪᱟᱸᱫᱤ ᱠᱷᱚᱢᱚᱲ ᱟᱨ ᱚᱥᱚᱱᱵᱚᱬᱤ ᱟᱹᱛᱩ ᱨᱤᱱ ᱦᱚᱲ ᱡᱟᱦᱟᱸᱭ ᱚᱸᱰᱮ ᱠᱚ ᱨᱮᱡ ᱦᱚᱪᱚᱜ ᱠᱟᱱᱟ ᱟᱠᱚᱣᱟᱜ ᱯᱟᱴᱟ ᱦᱟᱥᱟ ᱠᱚ, ᱩᱱᱠᱩ ᱦᱚᱸ ᱡᱳᱨᱫᱟᱨ ᱜᱮᱠᱚ ᱜᱷᱟᱭᱮᱞ ᱟᱠᱟᱱᱟ ᱟᱨ ᱩᱱᱠᱩ ᱜᱮ ᱵᱤᱥᱛᱤ ᱦᱚᱲ ᱠᱚ ᱜᱷᱟᱭᱮᱞ ᱟᱠᱟᱱᱟ᱾ ᱚᱱᱟ ᱨᱮᱱᱟᱝ ᱟᱯᱰᱮᱴ ᱞᱮᱠᱟᱛᱮ ᱱᱤᱛᱚᱝ ᱵᱟᱲᱟᱭᱚᱜ ᱠᱟᱱᱟ ᱫᱚ, ᱢᱤᱫ ᱦᱚᱲᱮ ᱜᱚᱡ ᱟᱠᱟᱱᱟ ᱡᱟᱦᱟᱸᱭ ᱫᱚᱠᱷᱚᱞᱠᱟᱨᱤ ᱜᱳᱥᱴᱤ ᱵᱷᱤᱛᱤᱨ ᱠᱷᱚᱱᱟᱜ, ᱥᱤᱝᱨᱟᱭ ᱠᱷᱩᱱᱴᱤᱭᱟ ᱢᱮᱱᱛᱮ᱾ ᱟᱨᱦᱚᱸ ᱱᱚᱣᱟ ᱵᱟᱲᱟᱭᱚᱜ ᱠᱟᱱᱟ ᱫᱚ, ᱢᱚᱦᱚᱞᱰᱤᱭᱟ ᱛᱷᱟᱱᱟ ᱨᱮ ᱩᱵᱷᱚᱭ ᱯᱟᱥᱴᱟ ᱥᱮᱫ ᱠᱷᱚᱱ FIR ᱮᱢ ᱟᱠᱟᱱᱟ᱾ ᱚᱱᱟ FIR ᱨᱮᱱᱟᱝ ᱪᱮᱫ ᱦᱩᱭᱱᱟ ᱪᱮᱫ ᱵᱟᱝᱜᱮ, ᱯᱩᱞᱤᱥ ᱣᱟᱞᱟ ᱜᱮᱠᱚ ᱵᱟᱲᱟᱭ ᱟᱠᱟᱫ᱾ ᱟᱨᱦᱚᱸ ᱢᱤᱫᱴᱟᱝ ᱥᱩᱛᱨᱚ ᱠᱷᱚᱱ ᱵᱟᱲᱟᱭᱚᱜ ᱠᱟᱱᱟ ᱫᱚ, MLA ᱞᱚᱞᱚᱭᱮᱱᱟ ᱟᱨ ᱡᱮᱛᱮ BDO ᱛᱚᱦᱥᱤᱞᱫᱟᱨ ᱡᱮᱛᱮ ᱦᱚᱦᱚ ᱠᱟᱛᱮᱫ ᱮ ᱢᱤᱴᱤᱝ ᱟᱠᱟᱫ ᱛᱮᱦᱮᱧ᱾ ᱚᱱᱟ ᱢᱤᱴᱤᱝ ᱨᱮᱱᱟᱜ ᱪᱮᱫ ᱨᱮᱡᱟᱞᱴ ᱛᱟᱭ, ᱚᱱᱟ ᱢᱟ ᱱᱟᱦᱟᱜ ᱟᱜᱟᱢ ᱫᱤᱱ ᱨᱮᱜᱮ ᱧᱮᱞ ᱧᱟᱢᱚᱜᱼᱟ᱾ ᱟᱹᱛᱩ ᱦᱚᱲᱟᱜ ᱞᱟᱹᱭ ᱦᱤᱥᱟᱹᱵ ᱛᱮ, ᱩᱱᱠᱩ ᱫᱚ ᱢᱟᱲᱟᱝ ᱠᱷᱚᱱ ᱱᱚᱣᱟ ᱫᱚᱠᱚ ᱫᱟᱹᱵᱤ ᱟᱹᱜᱩ ᱟᱠᱟᱫᱼᱟ, ML ᱴᱷᱮᱱ ᱦᱚᱸᱠᱚ ᱥᱮᱱ ᱟᱠᱟᱱᱟ᱾ ᱚᱱᱟ ML election ᱢᱟᱲᱟᱝ ᱨᱮᱦᱚᱸ ᱟᱠᱚ ᱠᱚ ᱦᱚᱥᱛᱚᱠᱷᱮᱯ ᱟᱠᱟᱫ ᱠᱚᱣᱟ, ᱥᱚᱨᱠᱟᱨ ᱠᱚ ᱵᱟᱲᱟᱭ ᱦᱚᱪᱚ ᱟᱠᱟᱫᱮᱭᱟ᱾ ᱫᱚ ᱱᱚᱰᱮ ᱛᱤᱱᱟᱹᱜ ᱜᱟᱱ ᱦᱚᱲ ᱦᱮᱡ ᱠᱟᱛᱮᱫ ᱦᱟᱥᱟ ᱠᱚ ᱫᱚᱠᱷᱚᱞᱮᱜᱼᱟ, ᱥᱚᱨᱠᱟᱨᱤ ᱡᱟᱭᱜᱟ ᱠᱚ ᱟᱨ ᱟᱞᱮᱭᱟᱜ ᱡᱟᱭᱜᱟ ᱠᱚᱠᱚ ᱫᱚᱠᱷᱚᱞᱮᱜᱼᱟ᱾ ᱢᱮᱱᱠᱷᱟᱱ ᱯᱨᱚᱥᱟᱥᱚᱱ ᱪᱮᱫ ᱮ ᱪᱮᱠᱟᱭᱮᱫ ᱛᱟᱦᱮᱸᱫ? ᱥᱚᱨᱠᱟᱨᱤ ᱚᱫᱷᱤᱠᱟᱨᱤ ᱪᱮᱫ ᱠᱚ ᱪᱮᱠᱟᱭᱮᱫ ᱛᱟᱦᱮᱸᱫ? ᱡᱟᱹᱯᱤᱫ ᱞᱮᱭᱟ ᱠᱚ ᱩᱱ ᱚᱠᱛᱚ ᱨᱮ᱾ ᱵᱷᱳᱴ ᱦᱚᱸᱠᱚ ᱵᱚᱨᱡᱚᱱ ᱞᱮᱭᱟ ᱦᱚᱲ᱾ ᱛᱚ ᱟᱞᱮ ᱵᱷᱳᱴ ᱵᱟᱞᱮ ᱮᱢᱟ, ᱱᱚᱝᱠᱟ ᱱᱚᱝᱠᱟ ᱱᱚᱰᱮ ᱟᱞᱮᱭᱟᱜ ᱤᱥᱩ ᱢᱮᱱᱟᱜ ᱟᱠᱟᱫ, ᱱᱚᱣᱟ ᱞᱟᱹᱜᱤᱫ ᱵᱷᱳᱴ ᱞᱮ ᱵᱚᱨᱡᱚᱱᱟ᱾ ᱮᱱ ᱨᱮᱦᱚᱸ ᱥᱚᱨᱠᱟᱨᱮ ᱡᱟᱹᱯᱤᱫ ᱞᱮᱭᱟ᱾ ᱢᱤᱫ ᱦᱚᱲᱟᱜ ᱡᱤᱣᱤ ᱥᱮᱱ ᱮᱱᱟ ᱚᱸᱰᱮ, ᱟᱨᱦᱚᱸ ᱦᱚᱲᱟᱜ ᱡᱤᱣᱤ ᱥᱮᱱᱚᱜ ᱨᱮᱱᱟᱜ ᱥᱚᱢᱵᱷᱟᱵᱚᱱᱟ ᱢᱮᱱᱟᱜᱼᱟ᱾ ᱮᱢᱮᱞ ᱦᱚᱸᱭ ᱵᱟᱲᱟᱭ ᱞᱮᱜᱼᱟ ᱫᱟᱲᱮᱭᱮᱱ ᱛᱟᱭᱚᱢ᱾ ᱩᱱᱤ ᱩᱱᱟᱹᱜ ᱫᱤᱱ ᱪᱮᱫ ᱮ ᱪᱮᱠᱟᱭᱮᱫ ᱛᱟᱦᱮᱸᱫ? ᱚᱱᱟ ᱢᱤᱫᱴᱟᱝ ᱥᱚᱢᱟᱫᱷᱟᱱ ᱪᱤᱠᱟᱛᱮ ᱵᱟᱭ ᱟᱹᱜᱩ ᱫᱟᱲᱮᱭᱟᱫᱟ? ᱡᱟᱹᱯᱤᱫ ᱞᱮᱭᱟ ᱠᱚ᱾ ᱱᱤᱛᱚᱝ ᱢᱤᱫ ᱦᱚᱲᱮ ᱜᱚᱡ ᱮᱱ ᱠᱷᱟᱱ ᱫᱚ ᱞᱚᱞᱚᱭᱮᱱᱟ ᱠᱚ ᱟᱨ ᱦᱟᱹᱱᱤ ᱦᱚᱦᱚ ᱱᱟᱹᱭ ᱦᱚᱦᱚ ᱠᱟᱛᱮ ᱢᱤᱴᱤᱝ ᱮᱜᱼᱟ ᱠᱚ᱾ ᱯᱨᱚᱛᱷᱚᱢ ᱮᱛᱚᱦᱚᱵ ᱫᱟᱭᱤ ᱠᱟᱱᱟ ᱠᱚ ᱱᱩᱠᱩ ᱥᱚᱨᱠᱟᱨᱤ ᱚᱫᱷᱤᱠᱟᱨᱤ, ᱯᱨᱚᱥᱟᱥᱚᱱ᱾ ᱱᱩᱠᱩ ᱠᱚ ᱵᱟᱲᱟᱭ ᱛᱩᱞᱩᱡ ᱦᱚᱸ ᱱᱚᱰᱮ ᱢᱤᱫᱴᱟᱝ ᱞᱟᱹᱲᱦᱟᱹᱭ ᱠᱚ ᱥᱤᱨᱡᱟᱹᱣ ᱦᱚᱪᱚ ᱟᱠᱟᱫᱼᱟ, ᱛᱟᱯᱟᱢ ᱦᱚᱪᱚ ᱟᱠᱟᱫ ᱠᱚᱣᱟ ᱠᱚ᱾ ᱟᱨ ᱚᱱᱟ ᱛᱟᱯᱟᱢ ᱨᱮ ᱢᱤᱫ ᱦᱚᱲᱟᱜ ᱡᱤᱣᱤ ᱥᱮᱱ ᱟᱠᱟᱱᱟ᱾ ᱯᱷᱚᱨᱮᱥᱴ ᱵᱟᱞᱟ ᱪᱮᱫ ᱮ ᱪᱤᱠᱟᱹᱭᱮᱫ ᱛᱟᱦᱮᱸᱫ ᱩᱱᱟᱹᱜ ᱫᱤᱱ ᱠᱷᱚᱱ? ᱟᱡ ᱵᱟᱲᱟᱭ ᱠᱟᱛᱮ ᱪᱮ ᱯᱩᱭᱥᱟᱹ ᱡᱚᱢ ᱠᱟᱛᱮ ᱱᱚᱣᱟ ᱠᱚᱭ ᱠᱟᱨᱱᱟᱢᱟᱭ ᱠᱚᱨᱟᱣ ᱦᱚᱪᱚ ᱟᱠᱟᱫ? ᱯᱷᱚᱨᱮᱥᱴ ᱵᱟᱞᱟ ᱢᱟ ᱢᱟᱲᱟᱝ ᱨᱮᱜᱮ ᱵᱟᱲᱟᱭ ᱟᱠᱟᱫ, ᱡᱟᱦᱟᱸ ᱨᱮ ᱢᱤᱫᱴᱟᱝ ᱚᱠᱚᱭ ᱦᱟᱣ ᱮ ᱠᱚᱴᱟᱭᱮᱫ ᱠᱚᱣᱟ, ᱥᱚᱸᱜᱮ ᱥᱮᱛᱟ ᱞᱮᱠᱟ ᱥᱚᱭ ᱧᱟᱢᱮᱜᱼᱟ᱾ ᱚᱠᱚᱭ ᱢᱤᱫᱴᱟᱝ ᱫᱟᱨᱮ ᱢᱟᱜᱮᱜᱼᱟᱭ, ᱚᱱᱟ ᱨᱮᱱᱟᱜ ᱵᱟᱥᱱᱟᱭ ᱧᱟᱢᱮᱜᱼᱟ, ᱢᱮᱱᱠᱷᱟᱱ ᱚᱸᱰᱮ ᱡᱟᱭᱜᱟ ᱠᱚ ᱫᱚᱠᱷᱚᱞᱮᱜᱼᱟ, ᱱᱚᱣᱟ ᱨᱮᱱᱟᱜ ᱵᱟᱥᱱᱟ ᱵᱟᱭ ᱧᱟᱢ ᱞᱮᱜᱼᱟ ᱯᱷᱚᱨᱮᱥᱴ ᱵᱤᱵᱷᱟᱜᱽ᱾ ᱡᱮᱛᱮ ᱵᱟᱲᱟᱭ ᱠᱟᱛᱮ ᱯᱩᱭᱥᱟᱹ ᱡᱚᱢ ᱠᱟᱛᱮ ᱠᱚ ᱦᱟᱹᱯᱤ ᱟᱠᱟᱱᱟ ᱛᱚ ᱯᱟᱪᱷᱮ᱾ ᱱᱤᱛᱚᱝ ᱢᱤᱫ ᱦᱚᱲᱟᱜ ᱡᱤᱣᱤ ᱥᱮᱱ ᱟᱠᱟᱱᱟ, ᱟᱨᱦᱚᱸ ᱥᱟᱝᱜᱷᱟᱛᱤᱠ ᱚᱵᱚᱥᱛᱟ ᱨᱮ ᱢᱮᱱᱟᱜ ᱠᱚᱣᱟ, ᱦᱚᱭᱛᱳ ᱟᱨᱦᱚᱸ ᱡᱤᱣᱤ ᱥᱮᱱ ᱫᱟᱲᱮᱭᱟᱜᱼᱟ᱾ ᱚᱱᱟ ᱨᱤᱱᱤᱡ ᱫᱟᱭᱤ ᱚᱠᱚᱭ ᱦᱩᱭᱩᱜᱼᱟᱭ? ᱱᱩᱭ ᱯᱨᱚᱥᱟᱥᱚᱱ ᱥᱚᱨᱠᱟᱨ ᱡᱩᱫᱤ ᱵᱟᱭ ᱫᱟᱭᱤᱜ ᱠᱷᱟᱱ ᱫᱚ, ᱮᱢᱮᱞ ᱯᱚᱫᱽᱢᱚᱪᱚᱨᱚᱱ ᱦᱟᱭᱵᱨᱩ ᱡᱩᱫᱤ ᱵᱟᱭ ᱫᱟᱭᱤᱜ ᱠᱷᱟᱱ ᱫᱚ ᱚᱠᱚᱭ ᱫᱟᱭᱤᱜᱼᱟ? ᱱᱤᱛᱚᱝ ᱢᱤᱫ ᱦᱚᱲᱟᱜ ᱡᱤᱣᱤ ᱥᱮᱱ ᱟᱠᱟᱱᱟ, ᱦᱤᱡᱩᱜ ᱠᱟᱱ ᱥᱚᱢᱚᱭ ᱨᱮ ᱟᱨᱦᱚᱸ ᱡᱤᱣᱤ ᱥᱮᱱᱚᱜ ᱨᱮᱱᱟᱜ ᱥᱚᱢᱵᱷᱟᱵᱚᱱᱟ ᱛᱟᱦᱮᱱ ᱠᱟᱱᱟ᱾ ᱦᱤᱡᱩᱜ ᱠᱟᱱ ᱥᱚᱢᱚᱭ ᱨᱮ ᱟᱨᱦᱚᱸ ᱪᱮᱫ ᱠᱚ ᱟᱯᱰᱮᱴ ᱦᱤᱡᱩᱜᱼᱟ, ᱚᱱᱟ ᱤᱧ ᱚᱵᱚᱥᱥᱳᱭ ᱵᱟᱲᱟᱭ ᱦᱚᱪᱚ ᱵᱚᱱᱟ᱾ ᱟᱨ ᱱᱚᱣᱟ ᱜᱷᱚᱴᱚᱱᱟ ᱤᱫᱤ ᱠᱟᱛᱮ ᱟᱯᱮᱭᱟᱜ ᱨᱟᱭ ᱪᱮᱫ ᱠᱟᱱᱟ, ᱠᱚᱢᱮᱱᱴ ᱠᱟᱛᱮ ᱡᱚᱨᱩᱨ ᱮᱢᱚᱜ ᱯᱮ᱾